ᱢᱟᱱᱮ A ᱠᱷᱚᱱᱟᱜ Z ᱚᱠᱠᱷᱚᱨ ᱵᱷᱤᱛᱤᱨ ᱨᱮ ᱚᱠᱟ ᱚᱠᱠᱷᱚᱨ ᱫᱚ ᱫᱟᱜ ᱢᱮᱱᱟᱜᱼᱟ? ᱢᱟᱱᱮ ᱟᱵᱚᱣᱟᱜ ᱡᱤᱱ ᱯᱮᱱᱴ ᱨᱮ ᱪᱮᱱ ᱢᱮᱱᱟᱜ ᱛᱟᱵᱚᱣᱟ? ᱢᱮᱱᱟᱜ ᱛᱟᱵᱚᱣᱟ ᱥᱮ ᱵᱟᱝ? ᱟᱵᱚ ᱪᱮᱫ ᱞᱟᱹᱜᱤᱫ? ᱥᱩᱥᱩ ᱞᱟᱹᱜᱤᱫ ᱢᱮᱱᱟᱜ ᱛᱟᱵᱚᱣᱟ ᱱᱟ? ᱟᱨ ᱠᱩᱲᱤ ᱦᱚᱯᱚᱱᱟᱜ ᱦᱚᱸ ᱡᱤᱱ ᱯᱮᱱᱴ ᱨᱮ ᱪᱮᱱ ᱢᱮᱱᱟᱜ ᱛᱟᱠᱚᱣᱟ᱾ ᱛᱚ ᱩᱱᱠᱩ ᱫᱚ ᱪᱮᱫ ᱞᱟᱹᱜᱤᱫ ᱪᱮᱱ ᱢᱮᱱᱟᱜ ᱛᱟᱠᱚᱣᱟ? ᱥᱟᱱᱟᱢ ᱠᱚ ᱡᱚᱦᱟᱨ ᱜᱮ᱾ ᱥᱟᱱᱟᱢ ᱠᱚ ᱡᱚᱦᱟᱨ ᱜᱮ᱾ ᱛᱮᱦᱮᱧ ᱤᱧ ᱟᱯᱮ ᱠᱚ ᱥᱟᱢᱟᱝ ᱨᱮ ᱢᱤᱫᱴᱮᱱ ᱱᱚᱝᱠᱟᱱᱟᱜ ᱵᱷᱤᱰᱤᱭᱳᱧ ᱟᱹᱜᱩᱭᱮᱫᱟ, ᱡᱮ ᱟᱯᱮ ᱧᱮᱞ ᱞᱮᱠᱷᱟᱱ ᱟᱹᱰᱤ ᱢᱚᱡᱽ ᱯᱮ ᱵᱩᱡᱷᱟᱹᱣᱟ᱾ ᱚᱱᱟ ᱵᱷᱤᱰᱤᱭᱳ ᱫᱚ ᱦᱩᱭᱩᱜ ᱠᱟᱱᱟ ᱟᱹᱛᱩ ᱯᱩᱨᱱᱟᱯᱩᱱᱤ ᱛᱟᱢᱥᱟ ᱢᱟᱴᱷ ᱨᱮ ᱠᱩᱠᱞᱤ ᱟᱨ ᱛᱮᱞᱟ᱾ ᱛᱚᱵᱮ ᱫᱮᱞᱟ ᱵᱚᱱ ᱧᱮᱞ ᱞᱮᱜᱮ ᱚᱱᱟ ᱵᱷᱤᱰᱤᱭᱳ᱾ ᱭᱳ! ᱡᱚᱦᱟᱨ ᱜᱮ ᱢᱟᱹᱭ, ᱡᱚᱦᱟᱨ ᱜᱮ᱾ ᱡᱚᱦᱟᱨ ᱜᱮ᱾ ᱟᱪᱪᱷᱟ, ᱚᱠᱟ ᱠᱷᱚᱱ ᱯᱮ ᱦᱮᱡ ᱟᱠᱟᱱᱟ? ᱟᱞᱮ ᱫᱚ ᱱᱚᱣᱟ ᱡᱚᱜᱚᱱᱱᱟᱛᱷ ᱠᱷᱚᱱᱟᱜ᱾ ᱟᱯᱮ ᱫᱚ ᱢᱟᱹᱭ ᱚᱠᱟ ᱠᱷᱚᱱ ᱯᱮ ᱦᱮᱡ ᱟᱠᱟᱱᱟ? ᱤᱱᱰᱮ ᱜᱮ᱾ ᱟᱪᱪᱷᱟ, ᱟᱪᱪᱷᱟ᱾ ᱮᱱᱮᱡ ᱵᱟᱲᱟ ᱠᱮᱜᱼᱟ ᱯᱮ? ᱦᱳᱭ, ᱮᱱᱮᱡ ᱵᱟᱲᱟ ᱠᱮᱜᱼᱟ ᱞᱮ᱾ ᱮᱱᱮᱡ ᱪᱮᱫ ᱞᱮᱠᱟ ᱯᱮ ᱵᱩᱡᱷᱟᱹᱣ ᱠᱮᱜᱼᱟ? ᱟᱹᱰᱤ ᱨᱟᱹᱥᱠᱟᱹ ᱜᱮ᱾ ᱟᱨ ᱡᱟᱛᱨᱟ ᱠᱚ ᱧᱤᱫᱟᱹ ᱯᱮ ᱧᱮᱞᱟ ᱥᱮ ᱵᱟᱝᱟ? ᱦᱚᱸ, ᱧᱮᱞᱟᱞᱮ᱾ ᱧᱮᱞᱟᱯᱮ ᱛᱚ? ᱦᱚᱸ᱾ ᱟᱪᱪᱷᱟ, ᱴᱷᱤᱠ ᱜᱮᱭᱟ, ᱴᱷᱤᱠ ᱜᱮᱭᱟ᱾ ᱟᱪᱪᱷᱟ, ᱢᱤᱫᱴᱮᱱ ᱠᱩᱞᱤ ᱯᱮ ᱛᱟᱵᱟ ᱵᱤᱴᱤ, ᱞᱟᱹᱭ ᱠᱷᱟᱱ ᱯᱮ ᱞᱟᱹᱭ ᱫᱟᱲᱮᱭᱟᱜᱼᱟ, ᱵᱟᱝᱠᱷᱟᱱ ᱤᱧ ᱞᱟᱹᱭ ᱟᱯᱮᱭᱟ᱾ ᱢᱟᱱᱮ A ᱠᱷᱚᱱᱟᱜ Z ᱚᱠᱠᱷᱚᱨ ᱵᱷᱤᱛᱤᱨ ᱨᱮ ᱚᱠᱟ ᱚᱠᱠᱷᱚᱨ ᱫᱚ ᱫᱟᱜ ᱢᱮᱱᱟᱜᱼᱟ? P᱾ P? ᱪᱮᱫ ᱞᱮᱠᱟ ᱨᱮ ᱠᱟᱹᱡ ᱞᱟᱹᱭ ᱵᱤᱱ, ᱟᱹᱞᱤᱧ ᱦᱟᱸᱜ ᱵᱟᱹᱞᱤᱧ ᱵᱟᱲᱟᱭᱟ᱾ ᱚᱱᱟ ᱫᱚ ᱤᱝᱞᱤᱥ ᱛᱮᱠᱷᱟᱱ᱾ ᱤᱝᱞᱤᱥ ᱛᱮᱠᱷᱟᱱ ᱫᱚ ᱱᱟᱜ ᱤᱝᱞᱤᱥ ᱜᱮ ᱱᱟᱜ, ᱢᱟᱱᱮ A ᱠᱷᱚᱱᱟᱜ Z, ᱦᱳᱭ᱾ ᱢᱟᱥᱮ ᱵᱤᱴᱤ᱾ ᱵᱟᱹᱞᱤᱧ ᱞᱟᱹᱭ ᱫᱟᱲᱮᱭᱟᱜᱼᱟ᱾ ᱩᱲᱤᱭᱟ ᱛᱮᱠᱷᱟᱱ ᱢᱟ P ᱦᱩᱭᱱᱟ, P ᱢᱟ ᱩᱲᱤᱭᱟ ᱚᱠᱠᱷᱚᱨ ᱵᱟᱝ ᱠᱟᱱ ᱛᱟᱵᱚᱱᱟ᱾ ᱩᱲᱤᱭᱟ ᱛᱮᱫᱚ ᱯᱚ ᱦᱩᱭᱩᱜᱼᱟ᱾ ᱯᱚ ᱦᱩᱭᱩᱜᱼᱟ᱾ ᱯᱚ ᱨᱮ ᱵᱟᱝᱟ, ᱟᱹᱞᱤᱧ ᱢᱟ ᱤᱝᱞᱤᱥ ᱛᱮᱱᱟᱜ ᱞᱤᱧ ᱞᱟᱹᱭᱮᱜᱼᱟ᱾ ᱢᱟᱥᱮ ᱵᱤᱴᱤ ᱞᱟᱹᱭ ᱵᱤᱱ ᱟᱹᱵᱤᱱ᱾ ᱱᱟᱥᱮᱱᱟᱜ ᱩᱭᱦᱟᱹᱨ ᱵᱤᱱ, ᱱᱟᱥᱮᱱᱟᱜ ᱩᱭᱦᱟᱹᱨ ᱯᱮ᱾ ᱦᱟᱱᱮ, ᱵᱟᱲᱟᱭ ᱜᱮᱭᱟ ᱯᱮ? ᱦᱟᱱᱮ ᱯᱟᱹᱨᱤ ᱠᱩᱞᱤ ᱵᱤᱱ ᱞᱟᱥᱴ ᱨᱤᱱᱤᱡ᱾ ᱢᱟᱥᱮ ᱵᱤᱴᱤ ᱞᱟᱹᱭ ᱵᱤᱱ᱾ ᱪᱮᱫ ᱪᱚ ᱯᱨᱚᱥᱱᱚ ᱵᱤᱱ ᱞᱟᱹᱭ ᱠᱮᱜᱼᱟ? A ᱠᱷᱚᱱᱟᱜ Z ᱵᱷᱤᱛᱤᱨ ᱨᱮ ᱚᱠᱟ ᱚᱠᱠᱷᱚᱨ ᱫᱚ ᱫᱟᱜ ᱢᱮᱱᱟᱜᱼᱟ? F᱾ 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 F ᱦᱩᱭᱩᱜᱼᱟ᱾ F ᱢᱟᱱᱮ ᱪᱮᱫ ᱞᱮᱠᱟ ᱨᱮ ᱠᱟᱹᱡ ᱞᱟᱹᱭ ᱵᱤᱱ᱾ ᱴᱷᱤᱠ ᱨᱮᱦᱚᱸ ᱵᱷᱩᱞ ᱨᱮᱦᱚᱸ᱾ ᱢᱟᱱᱮ ᱣᱟᱴᱟᱨ ᱯᱟᱱᱤ ᱦᱩᱭᱩᱜᱼᱟ ᱤᱝᱞᱤᱥ ᱛᱮ᱾ ᱟᱨ ᱣᱟᱴᱟᱨ ᱯᱟᱱᱤ, ᱦᱚᱸ᱾ P ᱠᱷᱟᱱ ᱫᱚ ᱥᱟᱱᱛᱟᱲ ᱛᱮ ᱫᱟᱜ ᱵᱩᱡᱷᱟᱹᱜᱼᱟ᱾ ᱵᱟᱝᱟ, ᱫᱤᱠᱩ ᱛᱮ ᱱᱚᱝᱠᱟᱱ ᱚᱠᱠᱷᱚᱨ ᱢᱮᱱᱟᱜᱼᱟ, ᱢᱮᱱ ᱞᱮᱠᱷᱟᱱ ᱜᱮ ᱫᱟᱜ ᱵᱩᱡᱷᱟᱹᱜᱼᱟ᱾ ᱦᱚᱸ, ᱢᱮᱱ ᱞᱮᱠᱷᱟᱱ ᱫᱟᱜ᱾ ᱪᱮᱫ? P ᱚᱠᱠᱷᱚᱨ ᱜᱮ ᱛᱚ, ᱢᱟᱱᱮ ᱩᱲᱤᱭᱟ ᱛᱮ ᱚᱱᱠᱟ ᱜᱮ ᱵᱩᱡᱷᱟᱹᱜ ᱠᱟᱱᱟ ᱨᱮ᱾ ᱤᱝᱞᱤᱥ ᱛᱮ ᱵᱟᱝ? ᱴᱷᱤᱠ ᱜᱮᱭᱟ᱾ ᱡᱚᱦᱟᱨ ᱜᱮ ᱵᱚᱭᱦᱟ, ᱡᱚᱦᱟᱨ ᱜᱮ᱾ ᱦᱮᱸ, ᱡᱚᱦᱟᱨ ᱜᱮ᱾ ᱟᱪᱪᱷᱟ, ᱢᱤᱫᱴᱮᱡ ᱠᱩᱠᱞᱤ ᱞᱤᱧ ᱫᱚᱦᱚᱭᱟ ᱟᱯᱮ ᱴᱷᱮᱱ᱾ 8 ᱠᱷᱚᱱᱟᱜ Z ᱵᱷᱤᱛᱤᱨ ᱨᱮ ᱚᱠᱟ ᱚᱠᱠᱷᱚᱨ ᱫᱚ ᱫᱟᱜ ᱢᱮᱱᱟᱜ ᱛᱟᱵᱚᱣᱟ? ᱟᱹᱵᱤᱱ ᱵᱚᱭᱦᱟ? ᱱᱟᱥᱮᱱᱟᱜ ᱩᱭᱦᱟᱹᱨ ᱵᱤᱱ᱾ ᱱᱟᱥᱮᱱᱟᱜ ᱵᱚᱭᱦᱟ ᱩᱭᱦᱟᱹᱨ ᱵᱤᱱ᱾ ᱪᱟᱥ ᱜᱟᱹᱰᱤ᱾ ᱵᱷᱟᱹᱵᱤᱭᱮᱫᱼᱟ ᱞᱮ ᱚᱱᱟ ᱤᱫᱤ ᱠᱟᱛᱮ᱾ ᱪᱮᱫ ᱵᱤᱱ ᱞᱟᱹᱭ ᱠᱮᱜᱼᱟ ᱵᱚᱭᱦᱟ ᱫᱚᱦᱲᱟ? ᱯᱤ ᱚᱠᱠᱷᱚᱨ᱾ ᱯᱤ? P, P, P. ᱯᱤ ᱨᱮ, ᱴᱷᱤᱠ ᱜᱮᱭᱟ, ᱯᱤ ᱤᱫᱤ ᱠᱟᱛᱮ ᱞᱟᱹᱭ ᱵᱤᱱ ᱪᱮᱫ ᱞᱮᱠᱟ ᱨᱮ ᱫᱟᱜ ᱢᱮᱱᱟᱜᱼᱟ? ᱢᱟᱱᱮ ᱟᱹᱞᱤᱧ ᱦᱚᱸ ᱠᱚᱥᱪᱟᱱ ᱫᱚ ᱵᱮᱥ ᱴᱷᱤᱠ ᱵᱟᱹᱞᱤᱧ ᱵᱩᱡᱷᱟᱹᱣ ᱠᱟᱜᱼᱟ, ᱛᱚ ᱞᱤᱧ ᱞᱟᱹᱭ ᱞᱮᱜᱮ᱾ ᱚ, ᱴᱷᱤᱠ ᱜᱮᱭᱟ, ᱴᱷᱤᱠ ᱜᱮᱭᱟ᱾ ᱢᱟᱱᱮ ᱮ ᱠᱷᱚᱱᱟᱜ ᱡᱮᱰ ᱵᱷᱤᱛᱤᱨ ᱨᱮ ᱚᱠᱟ ᱚᱠᱠᱷᱚᱨ ᱫᱚ ᱫᱟᱜ ᱢᱮᱱᱟᱜᱼᱟ? ᱚᱠᱟ ᱚᱠᱠᱷᱚᱨ ᱨᱮ ᱫᱟᱜ ᱢᱮᱱᱟᱜᱼᱟ? ᱦᱳᱭ᱾ ᱢᱟᱱᱮ ᱚᱠᱠᱷᱚᱨ ᱵᱷᱤᱛᱤᱨ ᱨᱮᱫᱚ ᱱᱟ ᱵᱟᱹᱱᱩᱜᱼᱟ, ᱵᱟᱝᱠᱷᱟᱱ ᱚᱞ ᱠᱤᱧ ᱢᱟ ᱩᱠᱩᱨ ᱫᱟᱜ ᱢᱮᱱᱟᱜᱼᱟ᱾ ᱢᱟᱱᱮ ᱚᱠᱟ ᱚᱠᱠᱷᱚᱨ ᱞᱮᱠᱷᱟᱱ ᱫᱚ ᱫᱟᱜ ᱱᱟᱦᱟᱜ ᱵᱩᱡᱷᱟᱹᱜ ᱛᱟᱵᱚᱣᱟ᱾ ᱦᱳᱭ᱾ ᱫᱟᱜ ᱢᱮᱱᱟᱜ ᱵᱩᱡᱷᱟᱹᱜᱼᱟ, ᱦᱳᱭ᱾ ᱥᱟᱱᱛᱟᱲ ᱛᱮ ᱥᱮ ᱤᱝᱞᱤᱥ ᱛᱮ ᱥᱮ ᱦᱤᱱᱫᱤ ᱛᱮ? ᱟᱫᱚ ᱱᱟ ᱤᱝᱞᱤᱥ ᱚᱠᱠᱷᱚᱨ ᱨᱮ ᱢᱟᱱᱮ ᱤᱝᱞᱤᱥ ᱠᱟᱱᱟ᱾ ᱤᱝᱞᱤᱥ ᱛᱮ᱾ ᱦᱳᱭ᱾ ᱮ ᱠᱷᱚᱱᱟᱜ ᱡᱮᱰ ᱵᱷᱤᱛᱤᱨ ᱨᱮ᱾ ᱦᱳᱭ᱾ ᱰᱤ, ᱰᱤ᱾ ᱰᱤ? ᱦᱳᱭ᱾ ᱰᱤ ᱨᱮ ᱠᱷᱟᱱ ᱪᱮᱫ ᱵᱤᱱ ᱞᱟᱹᱭᱟ? ᱤᱝᱞᱤᱥ ᱛᱮ ᱪᱮᱫ ᱵᱤᱱ ᱞᱟᱹᱭᱟ? ᱰᱤ ᱨᱮ ᱟᱹᱞᱤᱧ ᱞᱟᱹᱭ ᱠᱮᱭᱟ ᱡᱮ ᱫᱟᱜ ᱵᱟᱞᱟ᱾ ᱰᱤ ᱨᱮ, ᱰᱤ ᱚᱠᱠᱷᱚᱨ ᱨᱮ ᱟᱹᱞᱤᱧᱟᱜ ᱦᱤᱥᱟᱹᱵ ᱛᱮᱫᱚ ᱫᱟᱜ ᱢᱮᱱᱟᱜᱼᱟ ᱚᱱᱟ ᱨᱮ᱾ ᱦᱮᱸ᱾ ᱢᱟᱱᱮ ᱪᱮᱫ ᱞᱮᱠᱟ ᱵᱤᱱ ᱵᱩᱡᱷᱟᱹᱣ ᱦᱚᱪᱚᱭᱟ ᱰᱤ ᱚᱠᱠᱷᱚᱨ ᱨᱮ ᱫᱟᱜ ᱢᱮᱱᱟᱜᱼᱟ? ᱢᱟᱱᱮ ᱟᱹᱞᱤᱧᱟᱜ ᱜᱮᱥ ᱛᱮᱞᱤᱧ ᱞᱟᱹᱭᱮᱫᱼᱟ ᱚᱱᱟ ᱫᱚ᱾ ᱟᱹᱵᱤᱱᱟᱜ ᱜᱮᱥ ᱛᱮ? ᱦᱳᱭ, ᱴᱷᱤᱠ ᱜᱮᱭᱟ᱾ ᱤᱭᱩ ᱨᱮ᱾ ᱤᱭᱩ ᱨᱮ᱾ ᱣᱟᱴᱟᱨ᱾ ᱤᱭᱩ ᱨᱮ ᱣᱟᱴᱟᱨ, ᱚᱱᱟ ᱢᱟ ᱰᱚᱵᱞᱩ ᱨᱮ ᱣᱟᱴᱟᱨ ᱠᱚ ᱢᱮᱱᱟ᱾ ᱥᱚᱨᱤ, ᱥᱚᱨᱤ᱾ ᱤᱧ ᱞᱟᱹᱭ ᱟᱯᱮᱭᱟ? ᱴᱷᱤᱠ ᱥᱮ ᱵᱟᱝ ᱱᱟᱦᱟᱜ ᱞᱟᱹᱭ ᱯᱮ᱾ ᱦᱚᱸ, ᱞᱟᱹᱭ ᱵᱤᱱ᱾ ᱥᱤ᱾ ᱥᱤ᱾ ᱥᱤ ᱢᱟᱱᱮ ᱪᱮᱫ? ᱥᱤ᱾ What do you mean by sea? ᱚᱱᱟ ᱢᱟ ᱥᱤ ᱢᱟᱱᱮ ᱥᱚᱢᱩᱱᱫᱨᱚ, ᱵᱟᱰᱟᱭ ᱯᱮ ᱥᱮ ᱵᱟᱝ? ᱚᱦᱚ᱾ ᱥᱤ ᱢᱟᱱᱮ? ᱥᱚᱢᱩᱱᱫᱨᱚ᱾ ᱥᱚᱢᱩᱱᱫᱨᱚ᱾ ᱦᱳᱭ᱾ ᱛᱚ ᱴᱷᱤᱠ ᱟᱪᱷᱮ ᱵᱟᱝᱟ? ᱦᱳᱭ, ᱥᱟᱹᱨᱤ ᱠᱟᱛᱷᱟ ᱜᱮ ᱞᱟᱹᱭ ᱠᱟᱱᱟ᱾ ᱴᱷᱤᱠ ᱜᱮᱭᱟ, ᱵᱟᱯᱮ ᱩᱭᱦᱟᱹᱨ ᱫᱟᱲᱮᱭᱟᱜ ᱛᱟᱵᱚᱱᱟ᱾ ᱩᱭᱦᱟᱹᱨ ᱜᱮᱭᱟ ᱯᱮ, ᱵᱟᱰᱟᱭ ᱜᱮᱭᱟ ᱯᱮ ᱯᱩᱨᱟᱹ᱾ ᱵᱟᱝ, ᱵᱟᱝ, ᱵᱟᱝ᱾ ᱱᱟᱥᱮᱱᱟᱜ᱾ ᱚᱱᱟ ᱨᱮᱱᱟᱜ ᱥᱤ᱾ ᱢᱟᱱᱮ ᱩᱭᱦᱟᱹᱨ ᱯᱮ, ᱥᱤ, ᱥᱤ, ᱥᱤ ᱢᱟᱱᱮ ᱪᱮᱫ ᱛᱟᱵᱚ? ᱥᱤ ᱢᱟᱛᱞᱚᱵ ᱰᱟᱭᱨᱮᱠᱴ ᱵᱩᱡᱷᱟᱹᱜᱼᱟ᱾ ᱥᱤ ᱢᱟᱱᱮ? ᱥᱤ ᱢᱟᱱᱮ, ᱥᱤ ᱢᱟᱱᱮ ᱵᱚᱭᱦᱟ? ᱥᱤ ᱢᱟᱱᱮ ᱟᱵᱚ ᱵᱟᱹᱫᱽ ᱠᱚᱵᱚᱱ ᱥᱤ ᱵᱟᱲᱟᱭᱟ ᱵᱚᱞᱮ ᱚᱱᱟ᱾ ᱵᱟᱝ, ᱤᱝᱞᱤᱥ ᱛᱮ ᱥᱤ᱾ ᱮᱥ ᱤ, ᱢᱟᱱᱮ ᱥᱤ ᱢᱮᱱ ᱞᱮᱠᱷᱟᱱ ᱫᱚ ᱢᱤᱫᱴᱮᱱ ᱥᱚᱢᱩᱫᱨᱚ ᱵᱩᱡᱷᱟᱹᱜᱼᱟ᱾ ᱦᱳᱭ᱾ ᱤᱧ ᱫᱚ ᱮ ᱵᱤ ᱥᱤ ᱤᱧ ᱞᱟᱹᱭ ᱠᱮᱭᱟ᱾ ᱥᱤ᱾ ᱟᱨ ᱚᱱᱠᱟ ᱥᱤ ᱢᱮᱱ ᱞᱮᱠᱷᱟᱱ ᱪᱮᱫ ᱵᱩᱡᱷᱟᱹᱜᱼᱟ? ᱥᱚᱢᱩᱫᱨᱚ ᱢᱤᱫᱴᱟᱝ ᱵᱩᱡᱷᱟᱹᱜᱼᱟ᱾ ᱚᱱᱟ ᱠᱷᱟᱹᱛᱤᱨ ᱜᱮ ᱱᱚᱣᱟ ᱫᱚ ᱯᱷᱟᱱᱤ ᱠᱚᱥᱪᱮᱱ ᱡᱮᱦᱮᱛᱩ ᱠᱟᱱᱟ, ᱚᱱᱟ ᱠᱷᱟᱹᱛᱤᱨ ᱛᱮ ᱥᱤ ᱢᱟᱱᱮ ᱫᱚ ᱱᱟᱜ ᱚᱱᱟ ᱜᱮ ᱫᱟᱜ ᱢᱮᱱᱟᱜᱼᱟ᱾ ᱵᱩᱡᱷᱟᱹᱣ ᱠᱮᱜᱼᱟ ᱞᱤᱧ ᱱᱤᱛᱚᱜ ᱫᱚ᱾ ᱟᱨ ᱢᱤᱫᱴᱮᱱ ᱞᱤᱧ ᱠᱩᱠᱞᱤ ᱞᱤᱧ ᱫᱚᱦᱚᱭᱟ, ᱟᱯᱮᱭᱟᱜ ᱥᱟᱹᱲᱤ ᱞᱟᱛᱟᱨ ᱨᱮ ᱪᱮᱫ ᱢᱮᱱᱟᱜᱼᱟ? ᱥᱟᱭᱟ᱾ ᱪᱮᱫ ᱢᱮᱱᱟᱜᱼᱟ? ᱪᱮᱫ ᱠᱚ ᱞᱟᱹᱭᱟ? ᱚᱱᱮ ᱥᱟᱹᱲᱤ ᱞᱟᱛᱟᱨ ᱨᱮ ᱤᱝᱞᱤᱥ ᱛᱮ ᱡᱟᱸᱜᱟ ᱢᱮᱱᱟᱜᱼᱟ᱾ ᱡᱟᱸᱜᱟ ᱢᱟ ᱦᱚᱲᱢᱚ ᱨᱮᱱᱟᱜ ᱠᱟᱱ ᱛᱟᱵᱚᱣᱟ᱾ ᱥᱟᱹᱲᱤ ᱨᱮᱱᱟᱜ᱾ ᱥᱟᱹᱲᱤ ᱞᱟᱛᱟᱨ ᱨᱮ ᱪᱮᱫ ᱛᱟᱦᱮᱱ ᱛᱟᱵᱚᱣᱟ? ᱯᱟᱹᱞᱞᱟᱹᱠ᱾ ᱪᱮᱫ? ᱯᱟᱹᱞᱞᱟᱹᱠ᱾ ᱯᱟᱹᱞᱞᱟᱹᱠ ᱫᱚ ᱥᱟᱹᱲᱤ ᱨᱮ ᱢᱮᱥᱟ ᱠᱚᱜᱼᱟ᱾ ᱥᱟᱹᱲᱤ ᱞᱟᱛᱟᱨ ᱨᱮ ᱪᱚᱯᱯᱚᱞ᱾ ᱟᱹᱰᱤ ᱴᱷᱤᱠ᱾ ᱥᱟᱹᱲᱤ ᱨᱮ ᱞᱟᱛᱟᱨ ᱠᱚ ᱛᱚ? ᱪᱚᱯᱯᱚᱞ᱾ ᱪᱚᱯᱯᱚᱞ᱾ ᱟᱹᱵᱤᱱ ᱪᱮᱫ ᱵᱤᱱ ᱞᱟᱹᱭᱮᱫᱼᱟ? ᱟᱹᱞᱤᱧ ᱫᱚ ᱚᱱᱟᱜᱮ, ᱪᱚᱯᱯᱚᱞ ᱜᱮ᱾ ᱟᱹᱵᱤᱱ ᱪᱮᱫ ᱵᱤᱱ ᱞᱟᱹᱭᱮᱫᱼᱟ? ᱞᱟᱹᱭ ᱪᱚᱯᱯᱚᱞ ᱜᱮ᱾ ᱟᱹᱰᱤ ᱴᱷᱤᱠ ᱮᱱᱥᱟᱨ ᱠᱤᱱ ᱮᱢ ᱠᱟᱜᱼᱟ᱾ ᱡᱟᱸᱜᱟ ᱞᱟᱛᱟᱨ ᱨᱮᱫᱚ, ᱚᱱᱟ ᱠᱩᱲᱤᱭᱟᱜ ᱥᱟᱹᱲᱤ ᱞᱟᱛᱟᱨ ᱨᱮᱫᱚ ᱪᱚᱯᱯᱚᱞ ᱜᱮ ᱛᱟᱦᱮᱱᱟ᱾ ᱡᱩᱛᱟᱹ ᱜᱮ ᱛᱟᱦᱮᱱ ᱛᱟᱵᱚᱱᱟ᱾ ᱚᱱᱟᱜᱮ, ᱦᱮᱸ᱾ ᱟᱨ ᱢᱤᱫᱴᱮᱱ ᱠᱩᱠᱞᱤ ᱞᱤᱧ ᱫᱚᱦᱚᱭᱟ, ᱡᱤᱱ ᱯᱮᱱᱴ ᱯᱮ ᱦᱚᱨᱚᱜ ᱵᱟᱲᱟ ᱟᱠᱟᱫ ᱥᱮ ᱵᱟᱝ? ᱦᱚᱸ, ᱦᱚᱨᱚᱜ ᱵᱟᱲᱟ᱾ ᱦᱚᱨᱚᱜ ᱟᱠᱟᱫ ᱯᱮ? ᱠᱚᱲᱟ ᱦᱚᱸᱠᱚ ᱦᱚᱨᱚᱜ ᱟᱠᱟᱫ ᱜᱮᱭᱟ? ᱦᱚᱸ᱾ ᱠᱚᱲᱟ ᱦᱚᱯᱚᱱᱟᱜ ᱡᱤᱱ ᱯᱮᱱᱴ ᱨᱮ ᱪᱮᱫ ᱢᱮᱱᱟᱜᱼᱟ? ᱟᱠᱚᱣᱟᱜ ᱠᱟᱹᱢᱤ ᱞᱟᱹᱜᱤᱫ ᱯᱚᱠᱮᱴ ᱢᱮᱱᱟᱜᱼᱟ, ᱡᱚᱛᱚ ᱢᱮᱱᱟᱜᱼᱟ᱾ ᱚᱱᱠᱟᱜᱮ ᱟᱠᱚᱣᱟᱜ ᱪᱮᱱ ᱢᱮᱱᱟᱜᱼᱟ, ᱟᱠᱚᱣᱟᱜ ᱢᱤᱫᱴᱮᱱ ᱥᱩᱵᱤᱫᱷᱟ ᱞᱟᱹᱜᱤᱫ ᱢᱮᱱᱟᱜᱼᱟ᱾ ᱟᱪᱪᱷᱟ, ᱟᱯᱮ ᱠᱩᱲᱤ ᱦᱚᱯᱚᱱ ᱫᱚ ᱪᱮᱫ ᱠᱷᱟᱹᱛᱤᱨ ᱪᱮᱱ ᱢᱮᱱᱟᱜ ᱛᱟᱯᱮᱭᱟ? ᱪᱮᱫ ᱠᱷᱟᱹᱛᱤᱨ ᱪᱮᱱ ᱢᱮᱱᱟᱜᱼᱟ? ᱢᱟᱱᱮ ᱛᱩᱫ ᱠᱚ ᱥᱩᱵᱤᱫᱷᱟ ᱟᱹᱱᱤᱡ᱾ ᱦᱳᱭ, ᱛᱩᱫ ᱠᱚ ᱥᱩᱵᱤᱫᱷᱟ᱾ ᱟᱹᱵᱤᱱ ᱪᱮᱫ ᱵᱤᱱ ᱞᱟᱹᱭᱟ? ᱟᱞᱮ ᱥᱩᱵᱤᱫᱷᱟ ᱠᱷᱟᱹᱛᱤᱨ ᱫᱚ ᱵᱟᱹᱞᱤᱧ ᱞᱟᱹᱭ ᱫᱟᱲᱮᱭᱟᱜ ᱠᱟᱱᱟ ᱪᱮᱫ ᱠᱚ ᱞᱟᱹᱭᱟ᱾ ᱞᱟᱹᱭ ᱠᱟᱜ ᱯᱮ, ᱞᱟᱹᱭ ᱠᱟᱜ ᱯᱮ᱾ ᱵᱟᱝᱟ᱾ ᱠᱚᱱᱯᱷᱟᱨᱢ? ᱦᱮᱸ? ᱟᱞᱮ ᱪᱮᱫ ᱠᱤᱱ ᱞᱟᱹᱭ ᱞᱮᱜᱼᱟ? ᱪᱮᱫ ᱠᱤᱱ ᱞᱟᱹᱭ ᱞᱮᱜᱼᱟ ᱟᱹᱵᱤᱱ? ᱛᱩᱫ ᱥᱩᱵᱤᱫᱷᱟ ᱟᱹᱱᱤᱡ, ᱢᱟᱱᱮ ᱴᱟᱭᱤᱴ ᱩᱱᱟᱹᱜ ᱵᱟᱭ ᱵᱩᱡᱷᱟᱹᱜᱼᱟ᱾ ᱩᱱᱟᱹᱜ ᱴᱟᱭᱤᱴ ᱵᱟᱭ ᱵᱩᱡᱷᱟᱹᱜᱼᱟ᱾ ᱟᱹᱵᱤᱱ ᱪᱮᱫ ᱵᱤᱱ ᱞᱟᱹᱭᱮᱜᱼᱟ? ᱟᱹᱞᱤᱧ ᱦᱚᱸ ᱚᱱᱟᱜᱮ᱾ ᱚᱱᱟ ᱜᱮᱛᱚ ᱴᱷᱤᱠ᱾ ᱢᱟᱱᱮ ᱠᱚᱲᱟ ᱦᱚᱯᱚᱱ ᱫᱚ ᱠᱚᱲᱟ ᱞᱟᱹᱜᱤᱫ ᱠᱚ ᱥᱩᱴ ᱦᱚᱨᱚᱜᱮᱜᱼᱟ ᱠᱚ ᱡᱤᱱ ᱯᱮᱱᱴ, ᱠᱩᱲᱤ ᱦᱚᱯᱚᱱ ᱫᱚ ᱴᱟᱭᱤᱴ, ᱢᱟᱱᱮ ᱞᱚᱜᱚᱱ ᱛᱩᱫ ᱦᱚᱨᱚᱜ ᱫᱟᱲᱮᱭᱟᱜᱼᱟ ᱯᱮ, ᱚᱱᱟ ᱠᱷᱟᱹᱛᱤᱨ ᱜᱮ ᱪᱮᱱ ᱫᱚ ᱛᱟᱦᱮᱱ ᱛᱟᱯᱮᱭᱟ᱾ ᱛᱚ ᱵᱤᱴᱤ, ᱟᱹᱞᱤᱧ ᱱᱚᱣᱟ ᱠᱮᱪᱟᱜ ᱡᱟᱢᱵᱤᱨ ᱯᱨᱚᱰᱟᱠᱥᱚᱱ ᱥᱟᱞᱟᱜ ᱢᱤᱫ ᱜᱷᱟᱹᱲᱤᱡ ᱚᱠᱛᱚ ᱯᱮ ᱮᱢ ᱠᱟᱜ ᱠᱷᱟᱹᱛᱤᱨ ᱟᱹᱰᱤ ᱟᱹᱰᱤ ᱥᱟᱨᱦᱟᱣ᱾ ᱡᱚᱦᱟᱨ ᱜᱮ ᱵᱤᱴᱤ᱾ ᱡᱚᱦᱟᱨ ᱜᱮ᱾ ᱡᱚᱦᱟᱨ ᱜᱮ᱾ ᱟᱪᱪᱷᱟ᱾